ᱵᱟᱲᱟᱭ ᱠᱮᱜᱼᱟ ᱵᱚᱱ ᱛᱮᱦᱮᱧ ᱫᱚ ᱱᱟᱦᱟᱜ ᱱᱚᱰᱮ ᱩᱢᱤᱨᱫᱟ ᱥᱮᱱᱴᱟᱨ ᱨᱮ ᱱᱟᱦᱟᱜ ᱡᱟᱦᱟᱸ ᱵᱤᱱᱤᱰ ᱪᱟᱹᱞᱩ ᱟᱠᱟᱱ ᱛᱟᱵᱚᱱᱟ, ᱛᱮᱦᱮᱧ ᱢᱩᱪᱟᱹᱫ ᱢᱟᱦᱟ ᱠᱟᱱᱟ᱾ ᱟᱫᱚ ᱢᱩᱪᱟᱹᱫ ᱢᱟᱦᱟ ᱨᱮ ᱢᱤᱫᱴᱟᱝ ᱦᱩᱰᱤᱧ ᱧᱚᱜ ᱫᱷᱟᱨᱟ ᱵᱟᱹᱵᱩ ᱜᱤᱫᱽᱨᱟᱹ ᱵᱚᱱ ᱧᱟᱢ ᱟᱠᱟᱫᱮᱭᱟ, ᱩᱱᱤ ᱥᱟᱞᱟᱜ ᱨᱚᱯᱚᱲ ᱧᱚᱜᱚᱜ ᱟᱵᱚᱱ᱾ ᱟᱪᱪᱷᱟ ᱵᱟᱹᱵᱩ, ᱢᱟ ᱧᱩᱛᱩᱢ ᱞᱟᱹᱭ ᱛᱟᱢ ᱥᱮ᱾ ᱤᱧᱟᱹᱜ ᱧᱩᱛᱩᱢ ᱫᱚ ᱥᱩᱢᱚᱱᱛᱚ ᱢᱩᱨᱢᱩ᱾ ᱟᱹᱛᱩ ᱛᱟᱯᱮ ᱚᱠᱟᱨᱮ ᱵᱟᱹᱵᱩ? ᱟᱹᱛᱩ ᱛᱟᱞᱮ ᱫᱚ ᱥᱤᱞᱤᱜᱚᱲ᱾ ᱱᱚᱰᱮ ᱪᱮᱫ ᱞᱟᱹᱜᱤᱫ ᱮᱢ ᱦᱮᱡ ᱟᱠᱟᱱᱟ ᱵᱟᱹᱵᱩ? ᱱᱚᱰᱮ ᱫᱚ ᱵᱤᱱᱤᱰ ᱮᱢᱤᱧ ᱦᱮᱡ ᱟᱠᱟᱱᱟ᱾ ᱚᱠᱟ ᱥᱴᱮᱱᱰᱟᱨᱰ ᱨᱮᱱᱟᱜ ᱵᱤᱱᱤᱰ ᱮᱢ ᱮᱢᱮᱜᱼᱟ? ᱞᱳᱭᱟᱨ᱾ ᱟᱪᱪᱷᱟ, ᱵᱮᱥ ᱠᱟᱛᱷᱟ ᱜᱮ᱾ ᱛᱮᱦᱮᱧ ᱚᱠᱟ ᱥᱟᱛᱟᱢ ᱢᱮᱱᱟᱜ ᱛᱟᱯᱮᱭᱟ? ᱮᱞᱠᱷᱟ᱾ ᱢᱤᱫᱴᱟᱝ ᱜᱟᱱ ᱠᱩᱠᱞᱤ ᱩᱭᱦᱟᱹᱨ ᱠᱟᱛᱮ ᱢᱟᱥᱮ ᱞᱟᱹᱭ ᱟᱞᱮ ᱢᱮ, ᱚᱠᱟ ᱦᱮᱡ ᱞᱮᱱ ᱛᱟᱯᱮᱭᱟ? ᱚᱱᱟ 35 ᱨᱮ ᱛᱤᱱᱟᱹᱜ ᱢᱮᱥᱟ ᱞᱮᱠᱷᱟᱱ 36 ᱦᱩᱭᱩᱜᱼᱟ? 35 ᱨᱮ ᱛᱤᱱᱟᱹᱜ ᱢᱮᱥᱟ ᱞᱮᱠᱷᱟᱱ 36 ᱦᱩᱭᱩᱜᱼᱟ? ᱟᱪᱪᱷᱟ, ᱱᱚᱣᱟ ᱨᱮᱭᱟᱜ ᱛᱮᱞᱟ ᱛᱟᱦᱚᱞᱮ ᱪᱮᱫ ᱮᱢ ᱚᱞ ᱟᱠᱟᱫᱼᱟ? ᱚᱱᱟ ᱨᱮᱭᱟᱜ ᱫᱚ 1 ᱫᱚ ᱦᱩᱭᱩᱜᱼᱟ᱾ 1 ᱵᱟ? 35 ᱨᱮ 1 ᱢᱮᱥᱟ ᱞᱮᱠᱷᱟᱱ 36 ᱦᱩᱭᱩᱜᱼᱟ, ᱚᱱᱟ ᱛᱚ? ᱦᱮᱸ᱾ ᱟᱹᱰᱤ ᱵᱷᱟᱹᱜᱤ ᱠᱟᱛᱷᱟ᱾ ᱟᱪᱪᱷᱟ, ᱦᱳ, ᱟᱨ ᱢᱤᱫᱴᱟᱝ ᱜᱟᱱ ᱢᱟᱥᱮ, ᱚᱠᱟ ᱠᱚ ᱦᱮᱡ ᱞᱮᱱᱟ ᱚᱱᱟ ᱠᱚ ᱵᱷᱤᱛᱤᱨ ᱠᱷᱚᱱ ᱢᱤᱫᱴᱟᱝ ᱢᱟᱢ ᱞᱟᱹᱭᱟᱫ ᱞᱮᱭᱟ, ᱟᱨ ᱢᱤᱫᱴᱟᱝ ᱢᱟᱥᱮ ᱩᱭᱦᱟᱹᱨ ᱠᱟᱛᱮ ᱞᱟᱹᱭ ᱟᱞᱮᱢ᱾ ᱟᱨ ᱢᱤᱫᱴᱟᱝ ᱫᱚ, ᱢᱤᱫᱴᱟᱝ ᱛᱷᱟᱠᱚ ᱨᱮ ᱱᱚᱴᱤ ᱵᱩᱦᱤ ᱛᱟᱦᱮᱸ ᱞᱮᱱᱟ, ᱟᱨ ᱢᱤᱫᱴᱟᱝ ᱛᱷᱟᱠᱚ ᱨᱮᱫᱚ ᱛᱩᱨᱩᱭᱴᱤ ᱛᱟᱦᱮᱸ ᱞᱮᱱᱟ, ᱟᱨ ᱢᱤᱫᱴᱟᱝ ᱛᱷᱟᱠᱚ ᱨᱮᱫᱚ ᱛᱤᱱᱟᱹᱜ? 10ᱴᱤ ᱵᱩᱦᱤ ᱛᱟᱦᱮᱸ ᱞᱮᱱᱟ᱾ ᱡᱚᱛᱚ ᱡᱩᱫᱤ ᱟᱬᱜᱚᱭᱟᱢ ᱛᱤᱱᱟᱹᱜ ᱦᱩᱭᱩᱜᱼᱟ, ᱚᱱᱟ ᱠᱚᱥᱪᱮᱱ ᱦᱮᱡ ᱞᱮᱱᱟ᱾ ᱛᱟᱦᱚᱞᱮ ᱚᱱᱠᱟ ᱛᱮᱞᱟ, ᱦᱳᱭ, ᱠᱩᱠᱞᱤ ᱦᱮᱡ ᱞᱮᱱᱟ, ᱯᱮᱭᱟ ᱛᱷᱟᱠᱚ ᱨᱮ ᱡᱚᱛᱚ ᱛᱮ ᱛᱚᱵᱮ ᱛᱤᱱᱟᱹᱝ ᱴᱤ ᱯᱚᱛᱚᱵ ᱦᱩᱭᱩᱜᱼᱟ, ᱚᱱᱠᱟ ᱥᱮ? ᱟᱪᱪᱷᱟ, ᱛᱤᱱᱟᱹᱝ ᱛᱚᱵᱮ ᱚᱞ ᱟᱠᱟᱫ ᱟᱢ? ᱱᱚᱣᱟ ᱠᱩᱠᱞᱤ ᱨᱮᱱᱟᱜ ᱛᱮᱞᱟ ᱛᱤᱱᱟᱹᱝ ᱮᱢ ᱚᱞ ᱟᱠᱟᱫᱼᱟ? ᱚᱱᱟ ᱨᱮᱭᱟᱜ ᱫᱚ ᱯᱨᱚᱛᱷᱚᱢ ᱛᱷᱟᱠᱚ ᱨᱮᱭᱟᱜ ᱢᱟ ᱛᱟᱦᱮᱸ ᱞᱮᱱᱟ ᱱᱚᱴᱤ, ᱟᱨ ᱤᱭᱟᱹ ᱨᱮᱭᱟᱜ ᱫᱚ ᱛᱩᱨᱩᱭ ᱛᱟᱦᱮᱸ ᱞᱮᱱᱟ, ᱟᱨ ᱢᱤᱫᱴᱟᱝ ᱨᱮᱭᱟᱜ ᱫᱚ 10᱾ ᱱᱚᱣᱟ ᱫᱚ ᱚᱞ ᱞᱮᱜ ᱟᱹᱧ 21᱾ 21 ᱵᱟ? ᱟᱪᱪᱷᱟ, ᱱᱟᱯᱟᱭ ᱠᱟᱛᱷᱟ ᱜᱮ᱾ ᱦᱳᱭ, ᱟᱞᱮ ᱯᱟᱦᱴᱟ ᱠᱷᱚᱱ ᱛᱚᱵᱮ ᱚᱠᱟ ᱱᱟᱦᱟᱜ ᱟᱯᱮ ᱠᱩᱠᱞᱤ ᱥᱟᱠᱟᱢ ᱨᱮ ᱵᱟᱝ ᱦᱮᱡ ᱞᱮᱱᱟ, ᱚᱱᱠᱟᱱᱟᱜ ᱢᱤᱫᱴᱟᱝ ᱞᱮ ᱠᱩᱞᱤ ᱢᱮᱭᱟ, ᱞᱟᱹᱭᱟᱢ? ᱚᱱᱟ ᱫᱚ ᱦᱩᱭᱩᱜ ᱠᱟᱱᱟ, ᱟᱞᱮ ᱫᱚ ᱱᱟᱦᱟᱜ ᱱᱚᱣᱟ ᱟᱥᱲᱟᱢ ᱦᱮᱡ ᱟᱠᱟᱱ ᱫᱚ, ᱱᱚᱰᱮ ᱟᱹᱰᱤᱜᱟᱱ ᱩᱞ ᱫᱟᱨᱮ ᱢᱮᱱᱟᱜᱼᱟ, ᱦᱳᱭ ᱥᱮ? ᱟᱫᱚ ᱟᱹᱰᱤᱜᱟᱱ ᱩᱞ ᱫᱟᱨᱮ ᱵᱷᱤᱛᱤᱨ ᱠᱷᱚᱱ ᱟᱢ ᱵᱷᱟᱹᱵᱤ ᱢᱮ, ᱟᱨᱮ ᱜᱚᱴᱟᱝ ᱩᱞ ᱧᱩᱨ ᱟᱠᱟᱱᱟ, ᱦᱳᱭ ᱥᱮ? ᱟᱪᱪᱷᱟ, ᱟᱨᱮ ᱜᱚᱴᱟᱝ ᱩᱞ ᱡᱩᱫᱤ ᱯᱮ ᱦᱚᱲ ᱟᱯᱮ ᱟᱢ ᱞᱮᱠᱟᱱ ᱯᱮ ᱦᱚᱲ ᱜᱤᱫᱽᱨᱟᱹ ᱥᱚᱢᱟᱱ ᱛᱮᱯᱮ ᱦᱟᱹᱴᱤᱧᱟ, ᱛᱚᱵᱮ ᱢᱤᱫᱴᱟᱝ ᱜᱤᱫᱽᱨᱟᱹ ᱛᱤᱱᱟᱹᱜ ᱴᱤ ᱩᱞᱮ ᱧᱟᱢᱟ? ᱯᱮᱭᱟ ᱠᱟᱛᱮ ᱧᱟᱢᱟᱭ᱾ ᱯᱮᱭᱟ ᱠᱟᱛᱮ ᱧᱟᱢᱟᱭ ᱛᱚ? ᱵᱷᱟᱹᱜᱤ ᱠᱟᱛᱷᱟ, ᱟᱹᱰᱤ ᱱᱟᱯᱟᱭ ᱛᱮᱞᱟ ᱛᱟᱦᱚᱞᱮ᱾ ᱟᱪᱪᱷᱟ, ᱴᱷᱤᱠ ᱜᱮᱭᱟ᱾ ᱟᱨ ᱛᱤᱱᱟᱹᱝ ᱜᱷᱟᱹᱲᱤᱡ ᱠᱷᱟᱱ ᱱᱟᱦᱟᱜ ᱪᱟᱵᱟᱜ ᱛᱟᱯᱮᱭᱟ ᱟᱯᱮ? ᱟᱨ ᱠᱤᱪᱷᱩ ᱜᱷᱟᱹᱲᱤᱡ ᱜᱮ ᱱᱟᱜ ᱦᱮᱱᱟᱜᱼᱟ᱾ ᱱᱤᱛᱚᱜ ᱱᱟᱜ ᱡᱚᱢ ᱴᱟᱭᱤᱢ ᱠᱚ ᱱᱟᱜ ᱦᱩᱭ ᱠᱟᱱᱟ᱾ ᱟᱪᱪᱷᱟ, ᱛᱤᱱ ᱡᱚᱦᱚᱜ ᱱᱚᱣᱟ ᱢᱟ ᱱᱟᱦᱟᱜ ᱞᱳᱭᱟᱨ ᱥᱴᱮᱱᱰᱟᱨᱰ ᱨᱮᱱᱟᱜ ᱮᱢ ᱮᱢᱮᱫ ᱛᱟᱵᱚᱱᱟ, ᱛᱤᱱ ᱡᱚᱦᱚᱜ ᱦᱟᱭᱟᱨ ᱥᱴᱮᱱᱰᱟᱨᱰ ᱦᱩᱭᱩᱜ ᱛᱟᱢᱟ, ᱩᱱ ᱡᱚᱦᱚᱜ ᱦᱚᱸ ᱱᱚᱰᱮ ᱜᱮ ᱵᱤᱱᱤᱰ ᱮᱢ ᱮᱢ ᱦᱤᱡᱩᱜᱼᱟ ᱥᱮ ᱟᱨ ᱚᱠᱟᱨᱮᱢ ᱪᱟᱞᱟᱜᱼᱟ? ᱦᱚᱸ, ᱦᱤᱡᱩᱜ ᱜᱮᱭᱟᱞᱤᱧ᱾ ᱟᱹᱰᱤ ᱱᱟᱯᱟᱭ ᱠᱟᱛᱷᱟ᱾ ᱦᱩᱰᱤᱧ ᱦᱩᱰᱤᱧ ᱠᱚᱲᱟ ᱜᱤᱫᱽᱨᱟᱹ ᱛᱟᱵᱚᱱ ᱞᱳᱭᱟᱨ ᱥᱴᱮᱱᱰᱟᱨᱰ ᱨᱮᱱᱟᱜ ᱵᱤᱱᱤᱰ ᱮ ᱮᱢᱚᱜ ᱛᱟᱵᱚᱱᱟ ᱟᱵᱚ ᱱᱚᱣᱟ ᱩᱢᱤᱨᱫᱟ ᱥᱮᱱᱴᱚᱨ ᱠᱷᱚᱱ᱾ ᱟᱵᱚ ᱩᱢᱤᱨᱫᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾